ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱞᱮᱢᱮᱧ ᱠᱟᱹᱦᱱᱤ ᱥᱮ ᱥᱚᱨᱴ ᱥᱚᱨᱴ ᱥᱴᱳᱨᱤ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱞᱮᱢᱮᱧ ᱠᱟᱹᱦᱱᱤ᱾ ᱞᱮᱢᱮᱧ ᱠᱟᱹᱦᱱᱤ ᱫᱚ ᱥᱟᱶᱦᱮᱫ ᱨᱮᱭᱟᱜ ᱢᱤᱫᱴᱟᱝ ᱦᱚᱲᱢᱚ ᱦᱟᱹᱴᱤᱧ ᱠᱟᱱ ᱜᱮᱭᱟ᱾ ᱞᱮᱢᱮᱧ ᱠᱟᱹᱦᱱᱤ ᱫᱚ ᱨᱩᱛᱤ ᱠᱟᱹᱦᱱᱤ ᱦᱚᱸᱠᱚ ᱢᱮᱛᱟᱜᱼᱟ᱾ ᱱᱚᱣᱟ ᱫᱚ ᱞᱮᱢᱮᱧ ᱟᱨ ᱠᱟᱹᱦᱱᱤ ᱟᱹᱲᱟᱹ ᱢᱮᱥᱟ ᱠᱟᱛᱮ ᱵᱮᱱᱟᱣ ᱟᱠᱟᱱᱟ᱾ ᱞᱮᱢᱮᱧ ᱨᱮᱭᱟᱜ ᱢᱮᱱᱮᱫ ᱫᱚ ᱠᱟᱹᱴᱤᱡ ᱠᱷᱚᱱ ᱦᱚᱸ ᱠᱟᱹᱴᱤᱡ᱾ ᱱᱚᱣᱟ ᱟᱹᱲᱟᱹ ᱛᱮᱜᱮ ᱵᱩᱡᱷᱟᱹᱜ ᱠᱟᱱᱟ, ᱱᱤᱭᱟᱹ ᱫᱚ ᱟᱹᱰᱤ ᱠᱟᱹᱴᱤᱡ ᱠᱟᱹᱦᱱᱤ ᱨᱮᱭᱟᱜ ᱠᱟᱛᱷᱟ ᱞᱟᱹᱭᱩᱜᱚᱜ ᱠᱟᱱᱟ ᱢᱮᱱᱛᱮ᱾ ᱫᱷᱟᱹᱨᱛᱤ ᱨᱮᱭᱟᱜ ᱯᱟᱪᱮᱫ ᱫᱤᱥᱚᱢ ᱥᱮᱫ ᱠᱷᱚᱱ ᱱᱚᱣᱟ ᱫᱚ ᱵᱷᱟᱨᱚᱛ ᱨᱮ ᱦᱮᱡ ᱟᱠᱟᱱ᱾ ᱯᱟᱪᱮᱫ ᱫᱤᱥᱚᱢ ᱠᱚᱨᱮ ᱫᱚ ᱱᱚᱣᱟ ᱟᱹᱰᱤ ᱛᱮᱫ ᱜᱮ ᱜᱮᱞᱮ ᱵᱤᱞᱤ ᱟᱠᱟᱱᱟ᱾ ᱵᱷᱟᱨᱚᱛ ᱨᱮᱦᱚᱸ ᱞᱟᱦᱟᱣᱟᱠᱟᱱ ᱯᱟᱹᱨᱥᱤ ᱠᱚᱨᱮ ᱫᱚ ᱟᱹᱰᱤ ᱥᱟᱹᱨᱫᱤ ᱠᱚ ᱚᱞᱚᱜᱚᱜ ᱠᱟᱱᱟ᱾ ᱥᱟᱱᱛᱟᱲᱤ ᱯᱟᱹᱨᱥᱤ ᱫᱚ ᱞᱮᱢᱮᱧ ᱠᱟᱹᱦᱱᱤ ᱨᱮᱫᱚ ᱟᱹᱰᱤ ᱛᱮᱫ ᱜᱮᱵᱚᱱ ᱛᱟᱭᱚᱢᱟ᱾ ᱞᱮᱢᱮᱧ ᱠᱟᱹᱦᱱᱤ ᱦᱚᱸ ᱠᱟᱹᱦᱱᱤ ᱠᱟᱱ ᱜᱮᱭᱟ, ᱢᱮᱱᱠᱷᱟᱱ ᱱᱚᱣᱟ ᱫᱚ ᱟᱹᱰᱤ ᱠᱷᱟᱴᱚ ᱤᱭᱟᱹ ᱛᱮᱜᱮ ᱞᱮᱢᱮᱧ ᱠᱟᱹᱦᱱᱤ ᱢᱮᱱᱛᱮ ᱠᱚ ᱢᱮᱛᱟᱜ ᱠᱟᱱᱟ᱾ ᱱᱚᱣᱟ ᱠᱟᱹᱦᱱᱤ ᱨᱮᱫᱚ ᱠᱟᱹᱦᱱᱤ ᱨᱮᱭᱟᱜ ᱛᱮᱛᱮᱫ ᱠᱚᱫᱚ ᱠᱟᱹᱦᱱᱤ ᱡᱤᱱᱤᱥ, ᱪᱩᱨᱤᱛ, ᱯᱟᱹᱨᱥᱤ ᱦᱩᱱᱟᱹᱨ, ᱜᱟᱯᱟᱞᱢᱟᱨᱟᱣ ᱟᱨ ᱡᱚᱥ ᱢᱮᱱᱟᱜ ᱟᱠᱟᱫᱟ᱾ ᱠᱟᱹᱦᱱᱤ ᱡᱟᱦᱟᱸ ᱞᱮᱠᱟ ᱜᱟᱢᱟᱢ ᱠᱷᱚᱱ ᱠᱟᱛᱷᱟ ᱛᱮ, ᱪᱤᱛᱟᱹᱨ ᱛᱮ ᱟᱨ ᱚᱠᱛᱮ ᱛᱮᱦᱚᱸ ᱠᱷᱟᱴᱚᱭᱮᱱᱟ, ᱚᱱᱠᱟᱜᱮ ᱞᱮᱢᱮᱧ ᱠᱟᱹᱦᱱᱤ ᱫᱚ ᱠᱟᱹᱦᱱᱤ ᱠᱷᱚᱱ ᱫᱚ ᱠᱟᱛᱷᱟ ᱛᱮ, ᱪᱩᱨᱤᱛ ᱛᱮ ᱟᱨ ᱚᱠᱛᱚ ᱛᱮ ᱠᱷᱟᱴᱚ ᱟᱠᱟᱱᱟ᱾ ᱢᱮᱱᱠᱷᱟᱱ ᱡᱚᱥ ᱞᱮᱠᱟᱛᱮ ᱡᱟᱦᱟᱸ ᱥᱟᱸᱫᱮᱥ ᱮ ᱦᱟᱹᱲᱩᱵ ᱫᱚᱦᱚ ᱟᱠᱟᱫᱼᱟ, ᱚᱱᱟ ᱫᱚ ᱠᱟᱹᱦᱱᱤ ᱠᱚᱨᱮ ᱠᱷᱚᱱ ᱦᱚᱸ ᱞᱟᱥᱮᱨ ᱟᱨ ᱟᱹᱰᱤ ᱦᱟᱢᱟᱞᱟᱱ ᱛᱟᱦᱮᱱᱟ᱾ ᱞᱮᱢᱮᱧ ᱠᱟᱹᱦᱱᱤ ᱨᱮᱫᱚ ᱠᱟᱛᱷᱟ ᱠᱚ ᱟᱹᱰᱤ ᱠᱷᱟᱴᱚ ᱛᱟᱦᱮᱱᱟ᱾ ᱱᱚᱣᱟ ᱨᱮᱭᱟᱜ ᱢᱩᱴᱷᱟᱹᱱ ᱢᱤᱫ ᱫᱷᱟᱣ ᱨᱮᱜᱮ ᱧᱮᱞ ᱯᱩᱨᱟᱹᱣ ᱜᱚᱫᱚᱜᱼᱟ᱾ ᱢᱤᱫᱴᱟᱝ ᱦᱩᱰᱤᱧ ᱚᱠᱚᱡ ᱯᱮᱨᱟᱜᱨᱟᱯᱷ ᱤᱱᱟᱹ ᱞᱟᱹᱴᱩ ᱛᱟᱦᱮᱱᱟ᱾ ᱢᱤᱫᱴᱟᱝ ᱵᱟᱝᱠᱷᱟᱱ ᱵᱟᱨᱭᱟ ᱠᱷᱚᱱ ᱵᱟᱹᱲᱛᱤ ᱪᱩᱨᱤᱛ ᱵᱟᱠᱚ ᱛᱟᱦᱮᱱᱟ᱾ ᱱᱚᱣᱟ ᱫᱚ ᱚᱱᱚᱨᱚᱞ ᱨᱮ ᱵᱟᱝ ᱴᱮᱦᱟᱴ ᱠᱚᱜᱼᱟ᱾ ᱱᱚᱣᱟ ᱨᱮᱫᱚ ᱢᱤᱫ ᱜᱷᱟᱹᱲᱤᱡ ᱨᱮᱭᱟᱜ ᱠᱟᱛᱷᱟ ᱚᱞ ᱛᱟᱦᱮᱱᱟ᱾ ᱠᱟᱹᱦᱱᱤ ᱨᱮᱫᱚ ᱢᱤᱫ ᱠᱮᱪᱟᱜ ᱡᱤᱭᱚᱱ ᱚᱞᱚᱜᱚᱜᱼᱟ ᱟᱨ ᱜᱟᱢᱟᱢ ᱨᱮᱫᱚ ᱜᱚᱴᱟ ᱡᱤᱭᱚᱱ ᱨᱮᱭᱟᱜ ᱠᱟᱛᱷᱟ ᱚᱞᱚᱜᱚᱜᱼᱟ᱾ ᱡᱮᱞᱮᱧ ᱠᱟᱹᱦᱱᱤ ᱫᱚ ᱟᱹᱰᱤ ᱟᱞᱜᱟ ᱯᱟᱹᱨᱥᱤ ᱛᱮᱠᱚ ᱚᱞᱟ, ᱡᱟᱦᱟᱸ ᱨᱮ ᱢᱩᱪᱟᱹᱫᱚᱜᱼᱟ ᱚᱸᱰᱮ ᱫᱚ ᱟᱹᱰᱤ ᱜᱟᱱ ᱠᱩᱠᱞᱤ ᱵᱟᱝᱠᱷᱟᱱ ᱱᱟᱣᱟ ᱠᱟᱹᱦᱱᱤ ᱚᱞ ᱨᱮᱭᱟᱜ ᱦᱚᱨᱮ ᱩᱫᱩᱜ ᱛᱚᱨᱟ ᱠᱟᱜᱼᱟ᱾ ᱚᱱᱟ ᱤᱭᱟᱹᱛᱮ ᱢᱩᱪᱟᱹᱫ ᱨᱮᱫᱚ ᱟᱨᱦᱚᱸ ᱮᱴᱟᱜ ᱠᱟᱹᱦᱱᱤ ᱮᱦᱚᱵ ᱨᱮᱭᱟᱜ ᱪᱤᱠᱷᱱᱟᱹ ᱧᱮᱞ ᱧᱟᱢᱚᱜᱼᱟ᱾ ᱱᱚᱣᱟ ᱨᱮᱫᱚ ᱚᱞ ᱯᱩᱨᱟᱹᱣ ᱠᱟᱛᱮ ᱦᱮᱰᱤᱝ ᱠᱚ ᱞᱟᱜᱟᱣᱟᱜᱼᱟ᱾ ᱦᱮᱰᱤᱝ ᱦᱚᱸ ᱚᱱᱟ ᱨᱮᱭᱟᱜ ᱠᱟᱛᱷᱟ ᱡᱤᱱᱤᱥ ᱥᱮ ᱠᱟᱹᱦᱱᱤ ᱤᱛᱟᱹ ᱥᱟᱶᱛᱮ ᱯᱟᱱᱛᱮ ᱞᱟᱹᱠᱛᱤ ᱠᱟᱱᱟ᱾ ᱞᱮᱢᱮᱧ ᱠᱟᱹᱦᱱᱤ ᱨᱮᱫᱚ ᱠᱟᱹᱦᱱᱤ ᱠᱚ ᱠᱷᱟᱴᱚ ᱛᱮ ᱚᱞ ᱛᱟᱦᱮᱱ ᱨᱮᱦᱚᱸ ᱱᱚᱣᱟ ᱫᱚ ᱯᱩᱨᱟᱹᱜ ᱜᱮᱭᱟ᱾ ᱱᱚᱣᱟ ᱨᱮᱭᱟᱜ ᱢᱤᱢᱤᱫᱴᱟᱝ ᱟᱹᱭᱟᱹᱛ ᱯᱟᱯᱟᱲᱦᱟᱣ ᱠᱚᱣᱟᱜ ᱢᱚᱱᱮᱨᱮ ᱟᱹᱰᱤ ᱜᱟᱹᱦᱤᱨ ᱪᱤᱠᱷᱱᱟᱹᱭ ᱵᱟᱹᱜᱤ ᱦᱚᱴᱚᱣᱟᱜᱼᱟ᱾ ᱚᱱᱟᱛᱮ ᱞᱟᱦᱟ ᱟᱠᱟᱱ ᱯᱟᱹᱨᱥᱤ ᱠᱚᱨᱮ ᱫᱚ ᱞᱮᱢᱮᱧ ᱠᱟᱹᱦᱱᱤ ᱟᱹᱰᱤ ᱠᱚ ᱜᱚᱨᱚᱡᱚᱜ ᱠᱟᱱᱟ᱾ ᱞᱮᱢᱮᱧ ᱠᱟᱹᱦᱱᱤ ᱨᱮᱭᱟᱜ ᱯᱟᱨᱛᱩᱞ ᱵᱚᱱ ᱧᱮᱞᱟ᱾ ᱥᱨᱤᱯᱚᱛᱤ ᱴᱩᱰᱩᱣᱟᱜ ᱨᱟᱹᱯᱩᱫ ᱫᱩᱞᱟᱹᱲ᱾ ᱵᱟᱹᱡᱩᱱ ᱵᱟᱹᱵᱩ ᱟᱡᱟᱜ ᱥᱤᱸᱜᱟᱹᱲ ᱟᱥᱲᱟ ᱨᱮᱱ ᱟᱪᱮᱫ ᱠᱚᱭ ᱥᱤᱠᱷᱟᱹᱣ ᱯᱟᱲᱦᱟᱣᱮᱫ ᱠᱚᱣᱟ᱾ ᱛᱷᱟᱹᱨᱤ ᱨᱩ, ᱫᱮᱣᱦᱮ ᱡᱩᱞ, ᱥᱟᱠ ᱚᱨᱚᱝ ᱠᱟᱛᱮ ᱡᱟᱦᱟᱸᱭ ᱠᱚ ᱡᱟᱹᱛᱤ, ᱫᱷᱚᱨᱚᱢ ᱟᱨ ᱫᱤᱥᱚᱢ ᱫᱩᱞᱟᱹᱲ ᱨᱮᱭᱟᱜ ᱠᱟᱛᱷᱟ ᱠᱚ ᱢᱮᱱᱟ, ᱩᱱᱠᱩ ᱫᱚ ᱵᱟᱲᱟᱭ ᱠᱟᱛᱮ ᱟᱨ ᱵᱟᱝ ᱠᱷᱟᱱ ᱵᱟᱝ ᱵᱟᱰᱟᱭ ᱠᱟᱛᱮ ᱫᱤᱥᱩᱣᱟᱹ ᱠᱚᱣᱟᱜ ᱢᱚᱱᱮ ᱨᱮ ᱫᱤᱥᱚᱢ ᱨᱟᱹᱯᱩᱫ ᱨᱮᱭᱟᱜ ᱥᱮᱸᱜᱟ ᱫᱩᱞᱟᱹᱲ ᱜᱮᱠᱚ ᱪᱩᱰᱨᱩᱡ ᱟᱠᱚ ᱠᱟᱱᱟ᱾ ᱫᱷᱚᱞ ᱦᱟᱲᱟᱢᱟᱜ ᱢᱮᱫ ᱥᱟᱢᱟᱝ ᱨᱮ ᱫᱤᱥᱚᱢ ᱯᱷᱩᱨᱜᱟᱹᱞᱚᱜ ᱚᱠᱛᱚ ᱨᱮᱭᱟᱜ ᱫᱩᱠᱷᱟᱹᱞᱤ ᱪᱤᱛᱟᱹᱨ ᱡᱷᱟᱞᱠᱟᱣ ᱨᱟᱠᱟᱵ ᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾